ᱫᱩᱠ ᱫᱮᱭᱟ ᱠᱟᱛᱮ ᱥᱩᱠ ᱜᱮᱞᱤᱧ ᱧᱮᱞ ᱦᱚᱨᱮᱜᱼᱟ᱾ ᱞᱟᱜ ᱜᱮᱞᱟᱭ ᱢᱮᱥᱮ, ᱤᱱᱟᱹ ᱯᱚᱨᱮᱢ ᱞᱟᱹᱭᱟ᱾ ᱞᱟᱜ ᱜᱮᱞᱟ᱾ ᱧᱮᱞ ᱞᱟᱹᱴᱩ ᱛᱮ ᱯᱞᱟᱥᱴᱤᱠ ᱛᱮᱧ ᱮᱢᱟ ᱠᱤᱱᱟ, ᱡᱟᱦᱟᱸᱭ ᱦᱟᱛᱟᱣᱟ᱾ ᱱᱚᱛᱮ ᱠᱚᱭᱚᱜ ᱠᱟᱛᱮ ᱞᱟᱹᱭ ᱢᱮ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱫ ᱱᱟᱣᱟ ᱵᱞᱚᱜ ᱥᱟᱶᱛᱮ ᱥᱩᱨᱮᱱ ᱵᱨᱟᱫᱟᱨ ᱵᱞᱚᱜᱥ ᱨᱮ ᱟᱯᱮ ᱠᱚ ᱟᱛᱟᱝ ᱫᱟᱨᱟᱢ᱾ ᱡᱚᱦᱟᱨ ᱜᱮ, ᱡᱚᱦᱟᱨ ᱜᱮ᱾ ᱟᱨ ᱛᱮᱦᱮᱧ ᱦᱚᱸ ᱦᱟᱥᱟ ᱟᱹᱜᱩ ᱞᱤᱧ ᱪᱟᱞᱟᱜ ᱞᱟᱹᱜᱤᱫ ᱛᱟᱵᱚᱱᱟ, ᱟᱨ ᱚᱱᱮ ᱵᱚᱨᱟ ᱠᱚ ᱞᱟᱹᱴᱩᱢᱮᱜᱼᱟ ᱱᱟᱦᱟᱜ᱾ ᱟᱨ ᱡᱚᱛᱚ ᱦᱚᱲ ᱟᱯᱮ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜ ᱯᱮ, ᱟᱨ ᱟᱹᱞᱤᱧ ᱦᱚᱸ ᱱᱟᱜ ᱱᱟᱯᱟᱭ ᱨᱮᱜᱮ ᱢᱮᱱᱟᱜ ᱞᱤᱧᱟ᱾ ᱚᱱᱟ ᱦᱚᱸ ᱪᱮᱫ ᱤᱧ ᱞᱟᱹᱭᱟ, ᱫᱩᱠ ᱫᱮᱭᱟ ᱠᱟᱛᱮ ᱥᱩᱠ ᱜᱮᱞᱤᱧ ᱧᱮᱞ ᱦᱚᱨᱮᱜᱼᱟ᱾ ᱛᱟᱦᱚᱸ ᱱᱩᱭ ᱫᱚ ᱵᱟᱭ ᱞᱟᱸᱫᱟ ᱵᱟᱲᱟᱭᱮᱜᱼᱟ, ᱵᱟᱹᱧ ᱵᱟᱲᱟᱭᱟ ᱛᱤᱱᱟᱹᱜ ᱪᱚ ᱫᱩᱠᱩᱜ ᱠᱟᱱ ᱜᱮᱭᱟ, ᱫᱚᱢᱮ ᱠᱟᱹᱢᱤ ᱦᱚᱪᱚᱭ ᱠᱟᱹᱱᱟᱹᱧ ᱛᱚ᱾ ᱪᱚᱞᱚ ᱫᱩ ᱞᱚᱜᱚᱱ ᱯᱟᱹ ᱯᱟᱹ ᱯᱟᱹ᱾ ᱦᱳᱭ, ᱟᱨ ᱥᱟᱭᱠᱮᱞ ᱛᱟᱹᱞᱤᱧ ᱚᱱᱮ ᱪᱚᱯᱚᱫ ᱟᱠᱟᱱᱟ ᱪᱟᱠᱟ, ᱟᱨ ᱦᱟᱥᱟ ᱞᱤᱧ ᱞᱟᱫᱮ ᱠᱷᱟᱱ ᱢᱟ ᱱᱟᱦᱟᱜ ᱪᱚᱯᱚᱫ ᱪᱟᱠᱟ ᱛᱮᱢᱟ ᱵᱟᱹᱞᱤᱧ ᱟᱹᱜᱩᱭᱟ, ᱚᱱᱟ ᱠᱷᱟᱹᱛᱤᱨ ᱯᱟᱹᱯ ᱟᱹᱜᱩ ᱵᱷᱮᱡᱟᱧ ᱠᱟᱱᱟ᱾ ᱚᱱᱟ ᱵᱚᱨᱟ ᱠᱚ ᱞᱟᱹᱴᱩᱧ ᱡᱩᱛ ᱠᱮᱜᱼᱟ ᱟᱡ ᱫᱚ, ᱟᱨ ᱠᱩᱰᱤ ᱢᱟ ᱦᱟᱱᱮ ᱦᱟᱸᱰᱮ ᱵᱟᱭ ᱥᱟᱵ ᱞᱮᱜᱼᱟ᱾ ᱯᱟᱹᱯ ᱟᱹᱜᱩ ᱢᱮᱥᱮ ᱢᱟᱲᱟᱝ᱾ ᱛᱚ ᱤᱧ ᱫᱩᱧ ᱪᱟᱞᱟᱜ ᱠᱟᱱᱟ ᱯᱟᱹᱯ ᱟᱹᱜᱩ᱾ ᱯᱟᱹᱯ ᱫᱟᱲᱮᱭᱟᱜᱼᱟ ᱥᱮ ᱱᱟᱦᱟᱜ ᱵᱟᱝᱟ ᱵᱟᱹᱧ ᱵᱟᱲᱟᱭᱟ, ᱫᱟᱠᱟ ᱠᱚᱧ ᱡᱚᱢ ᱵᱤ ᱦᱚᱪᱚ ᱟᱠᱟᱫᱮᱭᱟ᱾ ᱤᱧ ᱢᱟ ᱢᱤᱫ ᱫᱷᱟᱣ ᱜᱤᱧ ᱡᱚᱢ ᱠᱟᱜᱼᱟ, ᱟᱡ ᱫᱚ ᱵᱟᱨ ᱫᱷᱟᱣ᱾ ᱱᱤᱭᱟᱹ ᱩᱠᱩᱱ ᱠᱟᱱᱟᱢ ᱥᱮ ᱪᱮᱫ? ᱥᱟᱵ ᱠᱟᱛᱮ ᱜᱤᱧ ᱟᱹᱜᱩ ᱠᱟᱜ ᱱᱚᱜᱼᱚᱭ᱾ ᱥᱟᱵ ᱢᱮ ᱱᱟᱦᱟᱜ ᱞᱟᱛᱟᱨ ᱨᱮ᱾ ᱦᱟᱹᱴ᱾ ᱚᱠᱟᱨᱮ ᱥᱟᱵ ᱦᱩᱭᱩᱜᱼᱟ? ᱱᱚᱜᱼᱚ ᱱᱚᱰᱮ᱾ ᱱᱚᱜᱼᱚ ᱱᱚᱝᱠᱟᱧ ᱥᱟᱵᱟ᱾ ᱥᱟᱵ ᱢᱮ, ᱱᱚᱴᱟᱝᱠᱤ ᱟᱞᱚᱢ ᱱᱚᱴᱟᱝᱠᱤᱭᱟ᱾ ᱚᱱᱠᱟ ᱦᱮᱵᱮ ᱠᱟᱛᱮ ᱤᱧ ᱤᱫᱤ ᱦᱚᱴᱚ ᱠᱟᱜ ᱠᱟᱱᱟ ᱯᱟᱹᱯ ᱛᱟᱠᱚ᱾ ᱦᱟᱢᱟᱞ ᱠᱟᱱᱟ ᱥᱮ, ᱚᱱᱟ ᱪᱤᱠᱟᱹ ᱦᱚᱵᱚᱨ ᱠᱮᱜ ᱟᱹᱧ᱾ ᱤᱧᱤᱧ ᱫᱩᱲᱩᱵᱼᱟ ᱚᱸᱰᱮ ᱫᱚ, ᱵᱚᱨᱟ ᱚᱠᱟᱨᱮᱢ ᱫᱚᱦᱚ ᱠᱮᱜᱼᱟ? ᱱᱚᱣᱟ? ᱚᱱᱮ ᱫᱚ ᱦᱟᱱᱮ ᱢᱤᱫ ᱫᱤᱱ ᱥᱟᱨᱮᱡ ᱦᱚᱞᱚᱜᱟᱜ ᱢᱮᱱᱟᱜ ᱜᱮᱭᱟ ᱥᱮ? ᱥᱟᱨᱮᱡ ᱦᱚᱴᱚ ᱞᱮᱫ ᱛᱟᱦᱮᱱᱟᱞᱤᱧ, ᱚᱱᱮ ᱥᱟᱨᱮᱡ ᱟᱠᱟᱱ ᱜᱮᱭᱟ, ᱚᱠᱚᱭ ᱦᱚᱸ ᱵᱟᱠᱚ ᱤᱫᱤ ᱠᱟᱜᱼᱟ᱾ ᱞᱟᱹᱭ ᱯᱮ, ᱛᱮᱦᱮᱧ ᱢᱟ ᱟᱹᱰᱤ ᱰᱷᱮᱨ ᱦᱟᱥᱟ ᱦᱚᱸ ᱵᱟᱝ ᱞᱟᱴᱷᱟ ᱠᱟᱜ ᱟᱹᱧ, ᱢᱟᱱᱮ ᱦᱩᱰᱤᱧ ᱫᱷᱟᱨᱟ ᱜᱮ ᱡᱟᱴᱟᱝ ᱠᱟᱜ ᱟᱹᱧ᱾ ᱦᱚᱞᱟ ᱠᱷᱚᱱᱟᱜ ᱱᱟᱥᱮ ᱦᱩᱰᱤᱧ᱾ ᱟᱨ ᱛᱟᱣ ᱨᱮᱦᱚᱸ ᱛᱮᱦᱮᱧ ᱥᱮ ᱟᱹᱰᱤ ᱞᱟᱸᱜᱟ ᱞᱟᱸᱜᱟ ᱵᱩᱡᱷᱟᱹᱜ ᱠᱟᱱᱟ, ᱵᱟᱝ ᱵᱟᱲᱟᱭ ᱪᱮᱫᱟᱜ, ᱢᱮᱱᱠᱷᱟᱱ ᱟᱹᱰᱤ ᱢᱩᱥᱠᱤᱞ ᱵᱩᱡᱷᱟᱹᱜ ᱟᱹᱧ, ᱡᱟᱸᱜᱟ ᱠᱚᱥᱮ ᱯᱩᱨᱟᱹ ᱞᱟᱸᱜᱟ ᱜᱤᱧ ᱴᱷᱤᱠᱟᱹᱭᱮᱫᱼᱟ᱾ ᱮᱱᱛᱮ ᱨᱮᱦᱚᱸ ᱦᱟᱥᱟ ᱤᱫᱤ ᱦᱮᱡ ᱠᱟᱱ ᱜᱮᱭᱟ ᱟᱨ ᱟᱡ ᱜᱮ ᱞᱟ ᱦᱚᱪᱚᱭ ᱠᱟᱱᱟ, ᱤᱧ ᱢᱟ ᱵᱟᱝ ᱞᱟᱭᱮᱫ ᱟᱹᱧ, ᱚᱱᱟ ᱠᱷᱟᱹᱛᱤᱨ ᱦᱮᱡ ᱠᱟᱱ ᱜᱮᱭᱟ᱾ ᱮᱱᱮ ᱮᱱᱮ ᱞᱟ ᱠᱮᱜᱼᱟ, ᱚᱱᱟ ᱢᱤᱫ ᱫᱷᱟᱣ ᱤᱫᱤ ᱛᱮᱜᱮ ᱪᱟᱵᱟᱭᱟᱞᱤᱧ᱾ ᱟᱨᱚ ᱱᱚᱛᱮ ᱞᱟᱜ ᱯᱷᱟᱨᱪᱟᱭᱮᱫᱼᱟ, ᱱᱚᱛᱮ ᱱᱟᱦᱟᱜ ᱞᱤᱧ ᱞᱟᱭᱟ᱾ ᱱᱚᱣᱟ ᱜᱟᱹᱦᱤᱨ ᱥᱮᱫ ᱞᱟ ᱞᱮᱠᱷᱟᱱ ᱢᱟ ᱵᱟᱭ ᱜᱟᱱᱚᱜ ᱠᱟᱱᱟ ᱥᱮ, ᱚᱱᱛᱮ ᱢᱟ ᱫᱷᱤᱨᱤ ᱢᱮᱱᱟᱜᱼᱟ, ᱪᱮᱛᱟᱱ ᱪᱮᱛᱟᱱ ᱜᱮᱞᱤᱧ ᱞᱟᱭᱮᱫᱼᱟ, ᱚᱱᱟ ᱠᱷᱟᱹᱛᱤᱨ ᱱᱚᱝᱠᱟ ᱞᱟᱜ ᱯᱷᱟᱨᱪᱟᱭᱮᱫᱼᱟ᱾ ᱤᱱᱟᱹ ᱞᱟᱜ ᱛᱮᱜᱮ ᱯᱩᱨᱟᱹ ᱯᱷᱤᱠᱚᱨ ᱯᱷᱚᱠᱚᱨ ᱥᱟᱦᱮᱫ ᱜᱚᱫ ᱠᱟᱜᱼᱟ᱾ ᱞᱟᱜ ᱢᱮᱥᱮ ᱱᱟ᱾ ᱪᱮᱞᱟᱭ? ᱯᱷᱚᱠᱚᱨ ᱯᱷᱚᱠᱚᱨᱮᱢ ᱞᱟᱹᱭᱮᱫᱼᱟ᱾ ᱪᱮᱞᱟᱭ? ᱞᱟᱜ ᱜᱮᱞᱟᱭ ᱢᱮᱥᱮ, ᱤᱱᱟᱹ ᱯᱚᱨᱮᱢ ᱞᱟᱹᱭᱟ᱾ ᱞᱟᱜ ᱜᱮᱞᱟ᱾ ᱫᱩᱲᱩᱵ ᱠᱟᱛᱮ ᱱᱚᱰᱮ ᱛᱟᱢᱟᱥᱟᱢ ᱧᱮᱞᱮᱫᱼᱟ᱾ ᱛᱟᱢᱟᱥᱟ ᱫᱚ ᱵᱟᱝ, ᱤᱧ ᱪᱮᱫ ᱞᱮᱠᱟ ᱵᱩᱡᱷᱟᱹᱣᱮᱫ ᱟᱹᱧ ᱞᱟᱸᱜᱟ ᱛᱮ᱾ ᱵᱚᱫᱚᱞᱚᱜᱼᱟ ᱞᱟᱝ, ᱟᱢᱟᱜ ᱠᱟᱹᱢᱤ ᱤᱧ ᱠᱟᱹᱢᱤ, ᱤᱧᱟᱹᱜ ᱟᱢ ᱠᱟᱹᱢᱤ᱾ ᱦᱳᱭ, ᱦᱳᱭ᱾ ᱪᱚ ᱥᱮᱱᱟ, ᱫᱟᱲᱮᱭᱟᱜ ᱠᱟᱱᱟ᱾ ᱦᱚᱸ, ᱫᱟᱲᱮᱭᱟᱜ ᱜᱮ᱾ ᱦᱮᱸ᱾ ᱦᱮᱸ᱾ ᱟᱢ ᱫᱚ ᱪᱮᱫ ᱪᱤᱠᱟᱹᱭᱮᱫᱼᱟ? ᱞᱟᱹᱭ ᱞᱮᱠᱷᱟᱱ ᱜᱮ ᱦᱩᱭᱩᱜᱼᱟ᱾ ᱠᱞᱟᱵᱽ ᱠᱷᱚᱱᱟᱜ ᱦᱮᱡ ᱠᱟᱛᱮ ᱡᱟᱹᱯᱤᱫ ᱠᱟᱜ ᱠᱟᱱᱟ᱾ ᱞᱟᱹᱭ ᱞᱮᱠᱷᱟᱱ ᱜᱮ ᱦᱩᱭᱩᱜᱼᱟ᱾ ᱟᱪᱪᱷᱟ, ᱪᱚ ᱥᱮ, ᱛᱮᱦᱮᱧ ᱱᱟᱜ ᱠᱟᱹᱢᱤ ᱢᱮ ᱟᱢᱟᱜ ᱠᱟᱹᱢᱤ᱾ ᱥᱤᱛᱩᱝ ᱢᱟᱥᱮ ᱯᱩᱨᱟᱹ ᱰᱷᱮᱨ ᱥᱤᱛᱩᱝ ᱠᱟᱜ ᱛᱮᱦᱮᱧ ᱫᱚ, ᱟᱹᱰᱤ ᱡᱳᱨ ᱵᱩᱡᱷᱟᱹᱜ ᱠᱟᱱᱟ᱾ ᱱᱚᱣᱟ ᱠᱚ ᱞᱚᱞᱚ ᱜᱚᱫ ᱮᱱᱟ ᱢᱤᱫ ᱜᱷᱟᱹᱲᱤᱡ ᱫᱩᱲᱩᱵ ᱛᱮᱜᱮ, ᱟᱹᱰᱤ ᱪᱟᱨᱟᱴ ᱪᱟᱨᱟᱴ᱾ ᱟᱨ ᱫᱟᱨᱮ ᱠᱚᱢᱟ ᱢᱮᱱᱟᱜ ᱜᱮᱭᱟ ᱱᱚᱜᱼᱚᱭ ᱜᱚᱴᱟ ᱜᱮ, ᱢᱮᱱᱠᱷᱟᱱ ᱞᱟᱴᱟ ᱜᱮᱭᱟ ᱚᱱᱛᱮ, ᱚᱱᱟ ᱪᱤᱠᱟᱹ ᱩᱢᱩᱞᱚᱜ ᱵᱟᱝ ᱵᱚᱞᱚᱱ ᱠᱟᱹᱱᱟᱹᱧ᱾ ᱫᱟᱨᱮ ᱱᱤᱭᱟᱹ ᱥᱤᱛᱩᱝ ᱨᱮᱜᱮ ᱫᱩᱲᱩᱵ ᱠᱟᱹᱱᱟᱹᱧ ᱟᱡ ᱥᱩᱨ ᱨᱮ᱾ ᱡᱮᱨᱮᱲ ᱡᱟᱴᱟᱝ ᱠᱟᱹᱢᱤ ᱠᱟᱹᱱᱟᱹᱧ ᱛᱚ, ᱢᱟᱱᱮ ᱦᱟᱥᱟ ᱨᱮᱜᱮ ᱥᱟᱵ ᱠᱚᱜ ᱠᱟᱹᱱᱟᱹᱧ, ᱚᱱᱟ ᱠᱷᱟᱹᱛᱤᱨ ᱱᱚᱜᱼᱚᱭ ᱪᱩᱲᱤ ᱫᱚ ᱛᱩᱫ ᱠᱟᱹᱜᱼᱟᱹᱧ᱾ ᱠᱷᱟᱹᱞᱤ ᱯᱩᱸᱰᱟᱜ ᱥᱩᱢᱩᱝ ᱦᱚᱨᱚᱜ ᱠᱟᱱᱟ, ᱱᱚᱣᱟ ᱯᱞᱮᱱ ᱜᱮᱭᱟ ᱛᱚ, ᱚᱸᱡᱽᱨᱟ ᱨᱮᱦᱚᱸ ᱫᱚ ᱥᱟᱯᱷᱟᱜᱼᱟ᱾ ᱟᱨ ᱚᱱᱟ ᱥᱟᱶᱛᱮ ᱢᱟ ᱪᱮᱫ ᱦᱚᱨᱚᱜ ᱞᱮᱜᱼᱟᱹᱧ, ᱚᱱᱟ ᱥᱤᱴᱤ ᱜᱳᱞᱰ ᱵᱟᱞᱟ ᱦᱚᱨᱚᱜ ᱞᱮᱜᱼᱟᱹᱧ ᱢᱤᱫᱴᱟᱝ ᱛᱟᱦᱮᱱ, ᱚᱱᱟ ᱢᱟᱛᱚ ᱞᱟᱴᱷᱟᱜᱼᱟ, ᱚᱸᱡᱽᱨᱟ ᱞᱮᱱᱠᱷᱟᱱ ᱚᱱᱟ ᱥᱟᱯᱷᱟ ᱢᱩᱥᱠᱤᱞ ᱜᱮ᱾ ᱟᱨ ᱥᱟᱯᱷᱟ ᱠᱟᱛᱮ ᱩᱱᱟᱹᱜ ᱪᱚᱨᱚᱠ ᱵᱟᱭ ᱧᱮᱞᱚᱜ ᱜᱮᱭᱟ, ᱚᱱᱟ ᱠᱷᱟᱹᱛᱤᱨ ᱚᱱᱟ ᱫᱚ ᱛᱩᱫ ᱦᱟᱛᱟᱲ ᱠᱟᱹᱜᱼᱟᱹᱧ᱾ ᱛᱚ ᱵᱟᱨᱥᱤᱧ ᱜᱟᱱ ᱡᱮᱨᱮᱲ ᱡᱟᱴᱟᱝ ᱦᱟᱛᱟᱲᱮᱜ ᱟᱹᱧ ᱱᱟᱦᱟᱜ, ᱛᱟᱨᱯᱚᱨᱮ ᱟᱨᱦᱚᱸᱧ ᱦᱚᱨᱚᱜ ᱨᱩᱣᱟᱹᱲᱟ᱾ ᱱᱤᱭᱟᱹ ᱥᱩᱢᱩᱝ ᱜᱮ, ᱚᱱᱟ ᱪᱤᱠᱟᱹ ᱦᱚᱨᱚᱜ ᱠᱟᱹᱱᱟᱹᱧ ᱱᱟᱦᱟᱜ᱾ ᱟᱨ ᱟᱨᱟᱜᱟᱜ ᱡᱩᱫᱤ ᱛᱟᱦᱮᱸ ᱞᱮᱱᱠᱷᱟᱱ, ᱚᱱᱟ ᱯᱞᱮᱱ ᱵᱟᱞᱟ ᱟᱨᱟᱜᱟᱜ, ᱮᱱᱠᱷᱟᱱ ᱵᱟᱝ ᱛᱩᱫ ᱠᱮᱭᱟᱹᱧ᱾ ᱚᱱᱟ ᱢᱟᱛᱚ ᱛᱟᱞᱟᱨᱮ ᱜᱳᱞᱰ ᱵᱟᱞᱟ ᱥᱤᱴᱤ ᱜᱳᱞᱰ ᱢᱮᱱᱟᱜᱼᱟ ᱟᱨ ᱫᱷᱟᱨᱮ ᱫᱷᱟᱨᱮ ᱛᱮ ᱟᱨᱟᱜᱟᱜ ᱢᱮᱱᱟᱜᱼᱟ, ᱚᱱᱟ ᱠᱚᱵᱷᱟᱨ ᱛᱮᱫ, ᱚᱱᱟ ᱪᱤᱠᱟᱹ ᱚᱱᱟ ᱠᱚᱨᱮ ᱪᱤᱨᱤᱫ ᱠᱚᱨᱮ ᱞᱟᱴᱷᱟᱜᱼᱟ ᱥᱮ, ᱚᱱᱟᱛᱮ ᱛᱩᱫ ᱠᱟᱜ ᱟᱹᱧ᱾ ᱚᱸᱡᱽᱨᱟ ᱠᱟᱛᱮ ᱪᱮᱫ ᱪᱟᱯᱟᱫ ᱜᱤᱰᱤ ᱠᱟᱜ ᱟᱢ, ᱤᱧ ᱢᱟ ᱫᱤᱱ ᱫᱤᱱ ᱵᱟᱝ ᱠᱤᱨᱤᱧ ᱫᱟᱲᱮᱭᱟᱹᱧᱟᱭ ᱱᱩᱭ᱾ ᱟᱨ ᱪᱮᱫ ᱠᱚ ᱞᱟᱹᱭᱟ? ᱵᱟᱝᱠᱷᱟᱱ ᱫᱚ ᱵᱟᱢ ᱠᱤᱨᱤᱧᱮᱜᱼᱟ᱾ ᱟᱪᱪᱷᱟ, ᱚᱱᱟ ᱪᱤᱠᱟᱹ, ᱚᱱᱟ ᱡᱚᱜᱟᱣ ᱠᱟᱜ ᱟᱹᱧ ᱢᱮᱱᱛᱮ ᱟᱞᱚ ᱚᱸᱡᱽᱨᱟᱜ ᱛᱤᱧ ᱢᱟ, ᱵᱟᱠᱷᱟᱱ ᱥᱚᱸᱜᱮ ᱢᱟᱨᱮ ᱜᱚᱫᱚᱜᱼᱟ᱾ ᱡᱟᱦᱟᱸ ᱥᱮᱫ ᱴᱟᱴᱠᱟ ᱪᱟᱞᱟᱣ ᱜᱚᱫᱚᱜ ᱟᱹᱞᱤᱧ, ᱪᱮᱫ ᱦᱚᱨᱚᱜ ᱟᱹᱧ? ᱚᱱᱟ ᱪᱤᱠᱟᱹ, ᱚᱱᱟ ᱛᱩᱫ ᱟᱠᱟᱫ ᱜᱮ, ᱚᱱᱟᱜᱮ ᱟᱨᱦᱚᱸ ᱱᱟᱜ ᱠᱟᱹᱢᱤ ᱦᱩᱭ ᱞᱮᱠᱷᱟᱱ ᱚᱱᱟᱜᱮ ᱦᱚᱨᱚᱜ ᱨᱩᱣᱟᱹᱲᱟᱹᱧ, ᱮᱱᱠᱷᱟᱱ ᱱᱟᱣᱟ ᱜᱮ ᱧᱮᱞᱚᱜ ᱛᱤᱧᱟᱹ, ᱵᱟᱭ ᱚᱸᱡᱽᱨᱟ ᱠᱚᱜᱼᱟ᱾ ᱫᱤᱱ ᱦᱤᱞᱳᱜ ᱢᱟᱛᱚ ᱵᱟᱝ ᱠᱤᱨᱤᱧ ᱫᱟᱲᱮᱭᱟᱹᱧᱟᱹ ᱥᱮ᱾ ᱚᱱᱟ ᱪᱤᱠᱟᱹ ᱜᱮ ᱱᱤᱭᱟᱹ ᱫᱚ ᱥᱚᱦᱨᱟᱭ ᱨᱮ ᱥᱟᱹᱲᱤ ᱦᱚᱸ ᱵᱟᱝ ᱦᱟᱛᱟᱣ ᱠᱟᱫᱤᱧᱟ᱾ ᱥᱟᱹᱨᱤ ᱜᱮ, ᱥᱟᱹᱨᱤ ᱜᱮ᱾ ᱥᱚᱦᱨᱟᱭ ᱜᱮ ᱵᱟᱵᱚᱱ ᱥᱚᱦᱨᱟᱭ ᱠᱟᱱ ᱠᱷᱟᱡ ᱪᱤᱠᱟᱹᱛᱮ ᱥᱟᱹᱲᱤᱧ ᱦᱟᱛᱟᱣᱟ? ᱥᱚᱦᱨᱟᱭ ᱠᱟᱱ ᱜᱮᱭᱟ ᱵᱚᱱ᱾ ᱪᱚ᱾ ᱟᱨ ᱯᱷᱳᱱ ᱢᱟᱛᱚ ᱪᱟᱨᱡᱽ ᱵᱟᱹᱱᱩᱜ ᱜᱮ, ᱛᱮᱦᱮᱧ ᱞᱚ ᱵᱮᱴᱨᱤ ᱯᱩᱨᱟᱹ ᱫᱮᱠᱷᱟᱣᱮᱫᱼᱟ ᱱᱤᱛᱚᱜ ᱦᱚᱸ᱾ ᱟᱨ ᱟᱞᱮ ᱥᱮᱫ ᱨᱮ ᱥᱮ ᱠᱟᱨᱮᱱᱴ ᱵᱟᱹᱱᱩᱜᱼᱟ, ᱫᱤᱱ ᱜᱮ ᱟᱞᱮ ᱴᱨᱟᱱᱥᱯᱷᱚᱨᱢᱟᱨ ᱪᱤᱠᱟᱹᱜ ᱪᱚ ᱫᱤᱱ ᱜᱮ ᱚᱴᱟᱝᱚᱜ ᱛᱟᱞᱮᱭᱟ ᱚᱠᱟ ᱥᱮᱫ ᱪᱚ᱾ ᱟᱨ ᱧᱮᱞ ᱜᱮ ᱱᱟᱦᱟᱜ, ᱵᱟᱝᱠᱷᱟᱱ ᱦᱚᱲ ᱚᱲᱟᱜ ᱨᱮ ᱨᱮᱦᱚᱸ ᱪᱟᱨᱡᱽ ᱦᱩᱭᱩᱜᱼᱟ, ᱟᱞᱮᱭᱟᱜ ᱢᱟᱛᱚ ᱱᱟᱦᱟᱜ ᱵᱟᱹᱱᱩᱜᱼᱟ ᱠᱟᱨᱮᱱᱴ ᱢᱟ᱾ ᱱᱤᱛᱚᱜ ᱢᱟ ᱯᱩᱨᱟᱹ ᱞᱚ ᱵᱮᱴᱨᱤ ᱫᱮᱠᱷᱟᱣᱮᱫᱼᱟ᱾ ᱫᱟᱭᱟ ᱜᱮᱢ ᱵᱩᱡᱷᱟᱹᱣᱟ ᱯᱷᱳᱱ ᱠᱚ ᱪᱟᱨᱡᱽ ᱵᱟᱭ ᱛᱟᱦᱮᱱ ᱠᱷᱟᱱ᱾ ᱜᱟᱛᱮ ᱠᱚᱠᱚ ᱵᱟᱹᱜᱤ ᱟᱠᱟᱫ ᱫᱤᱱ ᱞᱮᱠᱟᱧ ᱴᱷᱤᱠᱟᱹ ᱜᱚᱫᱟ᱾ ᱦᱟᱥᱟ ᱟᱹᱜᱩ ᱟᱹᱜᱩ ᱛᱮᱜᱮ ᱱᱚᱜᱼᱚᱭ 2ᱴᱟ ᱦᱩᱭ ᱜᱚᱫ ᱮᱱᱟ, ᱟᱨ ᱟᱡ ᱫᱚ ᱦᱟᱥᱟ ᱟᱹᱜᱩ ᱦᱩᱭ ᱠᱟᱛᱮ ᱩᱢᱩᱜ ᱪᱟᱞᱟᱣ ᱠᱟᱱᱟᱭ᱾ ᱛᱮᱦᱮᱧ ᱱᱟᱜ ᱟᱨᱦᱚᱸ ᱯᱳᱞᱴᱨᱤ ᱟᱹᱜᱩ ᱪᱟᱞᱟᱜ ᱟᱭ ᱛᱚ, ᱚᱱᱟ ᱠᱷᱟᱹᱛᱤᱨ ᱟᱨ ᱞᱚᱜᱮ ᱩᱢ ᱦᱤᱡᱩᱜ ᱠᱟᱱᱟᱭ᱾ ᱤᱧ ᱫᱚ ᱢᱮᱱᱮᱫ ᱟᱹᱧ ᱫᱟᱠᱟ ᱠᱟᱹᱡ ᱤᱧ ᱡᱚᱢ ᱧᱚᱜᱟ, ᱟᱡ ᱢᱟ ᱞᱟᱦᱟ ᱨᱮᱜᱮ ᱡᱚᱢ ᱠᱟᱛᱮ ᱮ ᱪᱟᱞᱟᱣ ᱟᱠᱟᱱ ᱛᱟᱦᱮᱱᱟ᱾ ᱫᱟᱠᱟ ᱡᱚᱢ ᱠᱟᱛᱮ ᱜᱮ ᱦᱟᱥᱟ ᱟᱹᱜᱩ ᱞᱤᱧ ᱪᱟᱞᱟᱣ ᱠᱟᱱᱟ᱾ ᱤᱧ ᱜᱮ ᱵᱟᱹᱧ ᱡᱚᱢ ᱠᱟᱜᱼᱟ, ᱤᱧ ᱯᱟᱹᱨᱤ ᱡᱚᱢ ᱞᱟᱹᱜᱤᱫ ᱱᱤᱛᱚᱜ ᱫᱚ᱾ ᱟᱹᱰᱤ ᱡᱳᱨ ᱨᱮᱸᱜᱮᱡ ᱜᱮ ᱵᱩᱡᱷᱟᱹᱜ ᱠᱟᱱᱟ ᱱᱤᱛᱚᱜ ᱥᱮ᱾ ᱪᱩᱵᱟᱹᱜ ᱠᱟᱱᱟ, ᱪᱩᱵᱟᱹᱜ ᱧᱮᱞ ᱞᱚᱜᱚᱱ᱾ ᱳᱦᱳ᱾ ᱳᱦᱳ, ᱳᱦᱳ ᱠᱟᱱᱟ᱾ ᱵᱟᱹᱧ ᱚᱰᱚᱠ ᱫᱟᱲᱮᱭᱟᱫᱮ ᱛᱮ ᱪᱩᱵᱟᱹᱜ ᱫᱟᱭ᱾ ᱟᱡ ᱦᱚᱸ ᱵᱟᱭ ᱴᱷᱤᱠᱟᱹ ᱫᱟᱲᱮᱭᱟᱜ ᱠᱟᱱᱟ ᱢᱮᱱᱟᱭᱟ ᱥᱮ ᱵᱟᱝ᱾ ᱜᱳᱞ ᱜᱳᱞᱤᱧ ᱦᱟᱛᱟᱣ ᱠᱮᱫᱟ ᱮᱸᱰᱮ ᱠᱷᱚᱱ ᱢᱚᱱᱥᱟ ᱚᱲᱟᱜ ᱨᱤᱧ ᱥᱮᱴᱮᱨ ᱮᱱᱟ, ᱤᱭᱟᱹ ᱛᱮᱜᱮ ᱧᱟᱢ ᱠᱮᱫ ᱠᱤᱱᱟ᱾ ᱚᱠᱚᱭ? ᱜᱚᱝᱜᱟ ᱛᱟᱹᱠᱤᱱ᱾ ᱮ ᱛᱮᱧᱟᱝ ᱞᱟᱹᱰᱩ᱾ ᱜᱚᱝᱜᱟ ᱨᱮ ᱚᱠᱚᱭ? ᱥᱳᱱᱤᱭᱟ᱾ ᱥᱠᱩᱞ ᱠᱷᱚᱱ ᱪᱷᱩᱴᱤᱭᱮᱱ ᱫᱚ? ᱦᱮᱸ, ᱮ ᱛᱮᱧᱟᱝ ᱞᱟᱹᱰᱩ ᱛᱮ᱾ ᱯᱞᱟᱥᱴᱤᱠ ᱛᱮᱧ ᱮᱢᱟᱜ ᱠᱤᱱᱟ, ᱡᱟᱦᱟᱸᱭ ᱦᱟᱛᱟᱣ ᱞᱮᱫᱟ, ᱢᱤᱫᱴᱟᱝ ᱵᱟᱹᱧ ᱡᱚᱢ ᱞᱮᱫ᱾ ᱪᱮᱫᱟᱜ ᱮᱢᱟᱜ ᱠᱤᱱᱟ? ᱮ ᱛᱮᱧᱟᱝ ᱞᱟᱹᱰᱩ ᱫᱮ ᱞᱟᱹᱭᱟ ᱠᱤᱱ, ᱪᱮᱫ ᱮ? ᱮ ᱛᱮᱧᱟᱝ ᱞᱟᱹᱰᱩ ᱫᱮ᱾ ᱵᱟᱹᱭ ᱵᱟᱹᱭ ᱛᱮ ᱱᱤᱛᱚᱜ ᱚᱠᱛᱚ ᱠᱚ ᱟᱹᱰᱤ ᱜᱟᱱ ᱯᱟᱨᱚᱢ ᱤᱫᱤ ᱜᱚᱫ ᱮᱱᱟ, ᱟᱨ ᱢᱮᱱᱮᱫ ᱟᱹᱧ ᱛᱮᱦᱮᱧ ᱫᱚ ᱵᱟᱹᱧ ᱩᱢᱩᱜᱼᱟ᱾ ᱟᱨ ᱛᱟᱨᱟᱥᱤᱧ ᱦᱚᱸ ᱛᱟᱨᱟᱥᱤᱧ ᱮᱱᱟ, ᱚᱵᱮᱲᱟᱭᱮᱱᱟ ᱛᱚ, ᱟᱨ ᱵᱟᱠᱷᱟᱱ ᱱᱟᱦᱟᱜ ᱤᱧ ᱴᱟᱴᱠᱟᱧ ᱨᱩᱣᱟᱹ ᱜᱚᱫᱚᱜᱼᱟ, ᱴᱷᱟᱱᱰᱟ ᱠᱚ ᱥᱟᱵ ᱜᱚᱫᱤᱧᱟ ᱱᱟᱦᱟᱜ᱾ ᱱᱩᱭ ᱫᱚ ᱱᱚᱛᱮ ᱨᱮ ᱥᱟᱦᱟᱱ ᱠᱟᱹᱡ ᱤᱧ ᱯᱟᱲᱟᱜ ᱦᱚᱪᱚᱭᱮ ᱠᱟᱱᱟ᱾ ᱥᱟᱦᱟᱱ ᱮᱠᱫᱚᱢ ᱜᱮ ᱪᱟᱵᱟ ᱩᱛᱟᱹᱨ ᱠᱟᱱᱟ᱾ ᱢᱤᱫ ᱪᱟᱸᱫᱚ ᱢᱟᱲᱟᱝ ᱠᱷᱚᱱᱟᱜ ᱤᱧ ᱢᱮᱛᱟᱭ ᱠᱟᱱᱟ, "ᱥᱟᱦᱟᱱ ᱪᱟᱵᱟᱜ ᱠᱟᱱᱟ, ᱯᱟᱲᱟᱜ ᱠᱟᱜ ᱢᱮ, ᱱᱚᱣᱟ ᱠᱚ ᱡᱚᱛᱚ ᱯᱟᱲᱟᱜ ᱪᱟᱵᱟᱭ ᱢᱮ", ᱢᱮᱱᱠᱷᱟᱱ ᱵᱟᱝ ᱟᱸᱡᱚᱢ ᱜᱮ ᱵᱟᱭ ᱟᱸᱡᱚᱢᱟ᱾ ᱱᱤᱛᱚᱜ ᱤᱧ ᱯᱟᱲᱟᱜ ᱦᱚᱪᱚᱭᱮ ᱠᱟᱱᱟ, ᱚᱱᱟ ᱦᱚᱸ 3:30ᱴᱟ ᱦᱩᱭᱩᱜ ᱠᱟᱱᱟ, ᱟᱫᱷᱟ ᱜᱷᱚᱱᱴᱟ ᱨᱮ ᱛᱤᱱᱟᱹᱜ, 2 ᱜᱷᱟᱱᱴᱤ ᱜᱮ ᱯᱟᱲᱟᱜ ᱫᱟᱲᱮᱭᱟᱜᱼᱟ, ᱪᱮᱫ ᱦᱚᱸ ᱵᱟᱝ᱾ ᱱᱩᱭᱟᱜ ᱯᱟᱲᱟᱜ ᱢᱟ ᱪᱮᱫ? ᱟᱢ ᱯᱟᱲᱟᱜ ᱢᱮᱥᱮ᱾ ᱞᱚᱜᱚᱱ᱾ ᱞᱚᱜᱚᱱ ᱵᱟᱝ? ᱥᱟᱢᱟᱝ ᱢᱮ ᱚᱱᱟ ᱵᱩᱰᱷᱤ ᱛᱮ᱾ ᱞᱚᱜᱚᱱ ᱞᱚᱜᱚᱱ ᱯᱟᱲᱟᱜ ᱢᱮ᱾ ᱫᱤᱱ ᱥᱚᱨᱴ ᱴᱟᱭᱤᱢ ᱨᱮ ᱵᱩᱰᱷᱤᱭᱮᱢ ᱥᱟᱵᱟ ᱟᱨ ᱤᱭᱟᱹ ᱠᱚ ᱠᱟᱹᱡ ᱪᱩᱞᱩᱝ ᱮᱢ ᱯᱟᱲᱟᱜ ᱠᱟᱜᱼᱟ, ᱟᱫᱚᱢ ᱞᱟᱹᱭᱟ, "ᱫᱤᱱ ᱜᱮᱢ ᱯᱟᱲᱟᱜ ᱦᱚᱪᱚᱧᱟ᱾" ᱰᱷᱮᱨ ᱯᱟᱲᱟᱜ ᱢᱮ᱾ ᱪᱮᱫ ᱵᱤᱱᱟᱹ ᱯᱟᱲᱟᱜ ᱛᱮ? ᱡᱷᱩᱨᱤᱧ ᱦᱟᱞᱟᱝ ᱟᱹᱜᱩᱭᱟ, ᱚᱱᱟ ᱛᱤᱧ ᱫᱟᱠᱟᱭᱟ ᱫᱤᱱ ᱜᱮ᱾ ᱥᱮᱸᱜᱮᱞ ᱡᱩᱞᱤᱧ ᱢᱮᱛᱟᱢᱟ, ᱦᱚᱨᱚ ᱟᱛᱮ ᱡᱩᱞ ᱢᱮ, ᱚᱱᱟ ᱦᱚᱸ ᱵᱟᱝ ᱜᱮ᱾ ᱤᱱᱟᱹᱜ ᱰᱷᱮᱨ ᱜᱮ ᱯᱟᱲᱟᱜ ᱠᱮᱜᱼᱟ ᱞᱤᱧ᱾ ᱥᱚᱢᱚᱭ ᱠᱚ ᱠᱚᱢ ᱜᱮᱭᱟ, ᱱᱤᱛᱚᱜ 4ᱴᱟ ᱦᱩᱭᱩᱜ ᱠᱟᱱᱟ ᱟᱨ ᱟᱡ ᱫᱚᱠᱟᱱ ᱪᱟᱞᱟᱜ ᱦᱩᱭᱩᱜ ᱛᱟᱭᱟ ᱛᱚ᱾ ᱟᱨ ᱱᱮᱛᱮ ᱨᱮ ᱥᱟᱨᱮᱡ ᱟᱠᱟᱱ ᱜᱮᱭᱟ ᱱᱚᱜᱼᱚᱭ᱾ ᱪᱟᱵᱟ ᱩᱛᱟᱹᱨ ᱟᱠᱟᱱᱟ ᱢᱮᱱᱛᱮ ᱯᱟᱲᱟᱜ ᱟᱹᱫᱤᱧᱟ, ᱟᱨ ᱡᱷᱩᱨᱤ ᱥᱟᱦᱟᱱ ᱛᱮ ᱥᱮᱛᱟᱜ ᱡᱚᱠᱷᱚᱱ ᱫᱟᱠᱟᱭᱮᱫ ᱟᱹᱧ ᱛᱚ ᱦᱚᱨᱚᱵᱚᱨᱚᱜ ᱠᱟᱹᱱᱟᱹᱧ ᱡᱚᱜ ᱨᱟᱪᱟ, ᱚᱱᱟ ᱠᱷᱟᱹᱛᱤᱨ ᱚᱱᱟ ᱢᱮᱛᱟᱭ ᱠᱟᱹᱱᱟᱹᱧ, "ᱢᱚᱴᱟ ᱱᱚᱝᱠᱟ ᱱᱚᱝᱠᱟ ᱯᱟᱲᱟᱜ ᱟᱹᱧ ᱢᱮ, ᱟᱨ ᱵᱟᱝᱠᱷᱟᱱ ᱟᱢ ᱜᱮ ᱦᱚᱨᱚ ᱠᱟᱛᱮ ᱡᱩᱞᱟᱜ ᱢᱮ, ᱤᱧ ᱡᱚᱜ ᱵᱟᱲᱟᱭᱟᱹᱧ᱾" ᱛᱚ ᱚᱱᱟ ᱵᱟᱭ ᱨᱮᱵᱮᱱ ᱠᱟᱱᱟ, ᱚᱱᱟ ᱪᱤᱠᱟᱹ ᱦᱚᱨᱚᱵᱚᱨᱚ ᱛᱮ ᱨᱮᱦᱚᱸ ᱯᱟᱲᱟᱜ ᱦᱚᱪᱚ ᱠᱤᱫᱤᱧᱟ᱾ ᱟᱹᱰᱤ ᱫᱤᱱ ᱠᱷᱚᱱᱟᱜ ᱢᱮᱛᱟᱭ ᱠᱟᱱ ᱛᱟᱦᱮᱱᱤᱧ, ᱵᱟᱝ ᱯᱟᱲᱟᱜ ᱟᱠᱟᱫᱤᱧᱟ᱾ ᱵᱟᱹᱞᱤ ᱨᱮ ᱠᱟᱹᱢᱤ ᱠᱟᱱᱟᱢ? ᱪᱮᱫ ᱮᱢ ᱠᱟᱹᱢᱤ ᱠᱟᱱᱟ? ᱪᱮᱫ ᱠᱟᱹᱢᱤ? ᱫᱤᱯᱤᱞᱮᱜᱼᱟᱢ? ᱫᱤᱯᱤᱞᱮᱜᱼᱟᱢ? ᱪᱮᱫ ᱞᱮᱠᱟ? ᱚ, ᱵᱟ ᱫᱤᱯᱤᱞ ᱠᱟᱱᱟᱢ? ᱫᱩᱞᱮᱜᱼᱟᱢ? ᱠᱚᱭᱚᱜ ᱟᱹᱧ ᱢᱮᱥᱮ᱾ ᱚᱠᱚᱭ ᱞᱟᱜᱟᱣ ᱠᱟᱜ ᱢᱮ ᱵᱤᱴ? ᱞᱤᱯᱥᱴᱤᱠ ᱚᱠᱚᱭ ᱞᱟᱜᱟᱣ ᱠᱟᱜ ᱢᱮ? ᱚᱠᱚᱭᱟᱜ ᱞᱤᱯᱥᱴᱤᱠ? ᱢᱟᱥᱮ ᱫᱮᱠᱷᱟᱣ ᱢᱮ᱾ ᱮ ᱱᱟ, ᱚᱱᱠᱟ ᱞᱟᱜᱟᱣ ᱠᱟᱜ ᱟᱢ? ᱯᱟᱣᱰᱟᱨ ᱠᱚ ᱵᱟᱢ ᱞᱟᱜᱟᱣ ᱠᱟᱜ ᱫᱚ? ᱵᱟᱭ ᱧᱮᱞᱚᱜ ᱠᱟᱱ ᱫᱚ? ᱩᱱᱠᱩ ᱴᱤᱠᱞᱤ ᱠᱚ ᱧᱮᱞᱚᱜ ᱠᱟᱱᱟ ᱥᱮ? ᱩᱱᱟᱹᱜ ᱠᱟᱹᱢᱤ ᱠᱟᱱᱟᱢ? ᱫᱟᱜ ᱠᱚ ᱞᱩ ᱠᱮᱜᱼᱟᱢ? ᱩᱢ ᱟᱠᱟᱱ ᱛᱮᱢ? ᱛᱚᱵᱮ ᱫᱷᱩᱲᱤᱜ ᱠᱟᱱ ᱫᱚᱢ᱾ ᱪᱮᱫ ᱧᱮᱞ ᱠᱟᱱᱟ ᱚᱱᱛᱮ ᱨᱮ? ᱵᱟᱦᱟ ᱧᱮᱞ ᱠᱟᱱᱟ᱾ ᱪᱮᱫ ᱵᱟᱦᱟ ᱠᱟᱱᱟ? ᱪᱮᱫ ᱵᱟᱦᱟ ᱠᱟᱱᱟ? ᱦᱮᱸ? ᱪᱮᱫ? ᱠᱩᱫ ᱵᱟᱦᱟ ᱠᱟᱱᱟ? ᱱᱚᱣᱟ ᱫᱚ ᱡᱷᱤᱸᱜᱟᱹ ᱵᱟᱦᱟ ᱠᱟᱱᱟ᱾ ᱪᱮᱫ ᱵᱟᱦᱟ? ᱱᱚᱛᱮ ᱠᱚᱭᱚᱜ ᱠᱟᱛᱮ ᱞᱟᱹᱭ ᱢᱮ᱾ ᱡᱚᱦᱟᱨ ᱜᱮ᱾ ᱤᱧ ᱜᱮ ᱨᱤᱭᱟ ᱢᱩᱨᱢᱩ᱾ ᱠᱚᱭᱚᱜ ᱠᱟᱛᱮ ᱞᱟᱹᱭ ᱢᱮ᱾ ᱡᱚᱦᱟᱨ ᱜᱮ, ᱦᱮᱸᱥᱮ? ᱪᱮᱫ ᱞᱮᱠᱟᱢ ᱡᱚᱦᱟᱨ ᱠᱮᱜᱼᱟ? ᱡᱚᱦᱟᱨ ᱜᱮ᱾ ᱟᱭᱩ, ᱵᱩᱰᱤ, ᱩᱞᱤ ᱫᱟᱜ ᱠᱚ ᱡᱚᱨᱚ, ᱦᱮᱸᱥᱮ? ᱫᱮ, ᱪᱮᱫ ᱮᱢ ᱟᱹᱜᱩ ᱛᱚᱨᱟ ᱟᱠᱟᱫᱼᱟ? ᱫᱮ᱾ ᱫᱚ ᱵᱟᱝ᱾ ᱫᱮ᱾ ᱟᱨ ᱱᱤᱛᱚᱜ ᱫᱟᱠᱟ ᱠᱚᱢᱟ ᱡᱚᱢ ᱠᱮᱜᱼᱟ ᱞᱮ, ᱚᱠᱛᱚ ᱱᱚᱜᱼᱚᱭ 7:45 ᱜᱮ ᱦᱩᱭ ᱠᱟᱱᱟ᱾ ᱟᱨ ᱛᱮᱦᱮᱧ ᱫᱚ ᱡᱤᱞ ᱦᱟᱹᱠᱩ ᱩᱛᱩ ᱪᱮᱫ ᱦᱚᱸ ᱵᱟᱝ, ᱫᱟᱹᱲ ᱵᱟᱲᱟ ᱫᱟᱹᱞ ᱨᱟᱥᱮ ᱜᱮ᱾ ᱚᱱᱟᱛᱮ ᱱᱩᱭ ᱠᱩᱥᱤ ᱵᱩᱡᱷᱟᱹᱣᱮ, ᱪᱮᱫᱟᱜ ᱥᱮ ᱡᱤᱞ ᱩᱛᱩ ᱡᱚᱢ ᱢᱟ ᱵᱟᱭ ᱜᱟᱱᱚᱜ ᱠᱟᱱ ᱛᱟᱭᱟ᱾ ᱟᱡ ᱛᱮᱜᱮ ᱵᱟᱝ ᱡᱚᱢᱮ᱾ ᱰᱟᱝᱨᱤ ᱡᱤᱞᱤᱧ ᱟᱹᱜᱩ ᱡᱚᱝᱟ ᱤᱧ ᱫᱚ᱾ ᱦᱮᱸ, ᱚᱱᱟ ᱤᱧ ᱵᱟᱠᱷᱨᱟ ᱜᱮ ᱦᱩᱭᱩᱜᱼᱟ᱾ ᱟᱨ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱫᱷᱟᱹᱨᱤᱡ ᱜᱮ ᱛᱟᱵᱚᱱ᱾ ᱟᱨᱦᱚᱸ ᱱᱚᱝᱠᱟ ᱜᱮ ᱨᱚᱯᱚᱲᱟᱵᱚᱱ ᱦᱟᱸᱜ ᱱᱟᱣᱟ ᱵᱞᱚᱜ ᱥᱟᱶᱛᱮ᱾ ᱛᱚ ᱪᱮᱱᱮᱞ ᱨᱮ ᱡᱟᱦᱟᱸᱭ ᱠᱚ ᱱᱟᱣᱟ ᱜᱮᱭᱟ ᱯᱮ, ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱠᱟᱛᱮ ᱞᱟᱹᱭ ᱛᱟᱵᱚᱱ ᱯᱮ ᱱᱟᱜ᱾ ᱟᱨ ᱡᱚᱦᱟᱨ ᱜᱮ᱾